ᱚᱞ ᱪᱤᱠᱤ ᱟᱨ ᱢᱤᱫ ᱥᱟᱭᱤᱰ ᱨᱳᱢᱟᱱ᱾ ᱦᱮᱸ, ᱴᱷᱤᱠ ᱜᱮᱭᱟ᱾ ᱟᱪᱪᱷᱟ, ᱢᱤᱫ ᱥᱮᱫ ᱫᱚ ᱚᱞ ᱪᱤᱠᱤ ᱟᱨ ᱢᱤᱫ ᱥᱮᱫ ᱫᱚ ᱨᱳᱢᱟᱱ᱾ ᱢᱟ ᱚᱞ ᱢᱮ᱾ ᱟᱵᱚ ᱡᱚᱠᱷᱚᱱ ᱱᱚᱝᱠᱟ ᱠᱚᱢᱯᱮᱭᱟᱨ ᱟᱵᱚᱱ, ᱩᱱ ᱡᱚᱠᱷᱚᱱ ᱧᱮᱞ ᱯᱮ, ᱨᱳᱢᱟᱱ ᱨᱮᱱᱟᱜ ᱚᱵᱚᱥᱛᱟ ᱪᱮᱫ ᱞᱮᱠᱟ? ᱨᱳᱢᱟᱱ ᱛᱮ ᱡᱩᱫᱤ ᱟᱵᱚ ᱥᱟᱱᱛᱟᱲ ᱵᱚᱱ ᱚᱞᱟ, ᱛᱟᱦᱚᱞᱮ ᱪᱮᱫ ᱦᱩᱭᱩᱜᱼᱟ? ᱪᱮᱫ ᱦᱩᱭᱩᱜᱼᱟ? ᱚᱠᱟᱴᱟᱜ ᱧᱩᱢᱩᱜᱼᱟ, ᱚᱱᱟ ᱜᱮ ᱚᱞᱚᱜᱼᱟ᱾ ᱚᱞ ᱪᱤᱠᱤ ᱛᱮ ᱚᱞ ᱮᱱᱟ ᱴᱟᱢᱟᱠ᱾ ᱟᱪᱪᱷᱟ, ᱚᱞ ᱪᱤᱠᱤ ᱛᱮ ᱚᱞ ᱮᱱᱟ ᱴᱟᱢᱟᱠ, ᱴᱷᱤᱠ ᱜᱮᱭᱟ᱾ ᱮᱵᱟᱨ ᱨᱳᱢᱟᱱ ᱛᱮ ᱴᱟᱢᱟᱠ ᱪᱮᱫ ᱦᱩᱭᱩᱜᱼᱟ? ᱨᱳᱢᱟᱱ ᱛᱮᱦᱚᱸ ᱴᱟᱢᱟᱠ ᱜᱮ ᱦᱩᱭᱩᱜᱼᱟ, ᱚᱞ ᱠᱟᱛᱮᱧ ᱩᱫᱩᱜ ᱟᱢᱟ᱾ ᱨᱳᱢᱟᱱ ᱛᱮ ᱴᱟᱢᱟᱠ᱾ ᱱᱚᱜᱼᱚᱭ ᱨᱳᱢᱟᱱ ᱛᱮᱧ ᱚᱞ ᱠᱮᱫᱟ ᱴᱟᱢᱟᱠ᱾ ᱚᱞ ᱪᱤᱠᱤ ᱛᱮ ᱨᱳᱢᱟᱱ ᱛᱮ᱾ ᱟᱢᱟᱜ ᱚᱞ ᱧᱮᱞ ᱢᱮ ᱟᱨ ᱤᱧᱟᱹᱜ ᱚᱞ ᱧᱮᱞ ᱢᱮ, ᱚᱠᱟᱴᱟᱜ ᱨᱮ ᱴᱟᱢᱟᱠ ᱧᱩᱢ ᱟᱠᱟᱱᱟ? ᱮᱵᱟᱨ ᱚᱞ ᱪᱤᱠᱤ ᱛᱮᱧ ᱚᱞᱮᱜᱼᱟ᱾ ᱢᱟ ᱟᱪᱪᱷᱟ, ᱚᱞ ᱢᱮ, ᱪᱮᱫ ᱮᱢ ᱚᱞ ᱞᱮᱫᱟ? ᱱᱚᱜᱼᱚᱭ ᱚᱞ ᱪᱤᱠᱤ ᱛᱮ ᱛᱟᱢᱟᱠ᱾ ᱚᱞ ᱪᱤᱠᱤ ᱛᱮᱢᱟᱢ ᱚᱞ ᱠᱮᱫ, ᱱᱤᱛᱚᱜ ᱨᱳᱢᱟᱱ ᱛᱮ ᱚᱞ ᱢᱮ᱾ ᱮᱵᱟᱨ ᱨᱳᱢᱟᱱ ᱛᱮ ᱛᱟᱢᱟᱠ, ᱨᱳᱢᱟᱱ ᱛᱮ ᱛᱟᱢᱟᱠ᱾ ᱱᱚᱜᱼᱚᱭ ᱤᱧᱟᱹᱜ ᱚᱞ ᱧᱮᱞ ᱢᱮ, ᱨᱳᱢᱟᱱ ᱛᱮᱧ ᱚᱞ ᱠᱮᱫᱟ ᱛᱟᱢᱟᱠ᱾ ᱚᱞ ᱪᱤᱠᱤ ᱛᱮ ᱛᱟᱢᱟᱠ ᱟᱨ ᱨᱳᱢᱟᱱ ᱛᱮ? ᱨᱳᱢᱟᱱ ᱛᱮᱦᱚᱸ ᱛᱟᱢᱟᱠ ᱜᱮ, ᱵᱟᱢ ᱧᱮᱞ ᱮᱫᱟ ᱚᱱᱮᱧ ᱚᱞ ᱟᱠᱟᱫ? ᱴᱟᱢᱟᱠ ᱨᱮᱭᱟᱜ ᱥᱯᱮᱞᱤᱝ ᱨᱳᱢᱟᱱ ᱛᱮ ᱟᱨ ᱱᱚᱰᱮ ᱛᱟᱢᱟᱠ ᱨᱮᱭᱟᱜ ᱥᱯᱮᱞᱤᱝ ᱨᱳᱢᱟᱱ ᱛᱮ, ᱱᱚᱣᱟ ᱦᱚᱸ ᱵᱟᱱᱟᱨ ᱜᱮ ᱴᱷᱤᱠ᱾ ᱦᱮᱸ, ᱵᱟᱱᱟᱨ ᱜᱮ ᱴᱷᱤᱠᱟ᱾ ᱮᱱᱠᱷᱟᱱ ᱴᱟᱢᱟᱠ ᱟᱨ ᱛᱟᱢᱟᱠ ᱥᱯᱮᱞᱤᱝ ᱢᱟ ᱵᱟᱱᱟᱨ ᱜᱮ ᱥᱚᱢᱟᱱ᱾ ᱟᱢ ᱫᱚ ᱚᱞ ᱜᱮ ᱵᱟᱢ ᱵᱟᱰᱟᱭᱟ, ᱚᱱᱟᱛᱮ ᱴᱟᱢᱟᱠ ᱟᱨ ᱛᱟᱢᱟᱠ ᱮᱢ ᱡᱩᱨᱤ ᱠᱮᱫᱟ᱾ ᱤᱧᱟᱹᱜ ᱚᱞ ᱧᱮᱞ ᱢᱮ᱾ ᱵᱟᱱᱟᱨ ᱜᱮ ᱮᱠᱤᱭᱟ, ᱟᱫᱚ ᱪᱮᱫ ᱞᱮᱠᱟᱢ ᱵᱩᱡᱷᱟᱹᱣᱟ? ᱵᱟᱱᱟᱨ ᱫᱚ ᱵᱟᱝ ᱢᱤᱫᱼᱟ, ᱵᱟᱱᱟᱨ ᱜᱮ ᱡᱩᱫᱟᱹ ᱡᱩᱫᱟᱹ ᱜᱮᱭᱟ᱾ ᱟᱥᱚᱞ ᱠᱟᱛᱷᱟ ᱠᱟᱱᱟ, ᱟᱢ ᱚᱞ ᱜᱮ ᱵᱟᱢ ᱵᱟᱰᱟᱭᱟ᱾ ᱴᱟᱢᱟᱠ, ᱚᱠᱟ ᱫᱚ ᱛᱟᱢᱟᱠ᱾ ᱚᱠᱟ ᱠᱚ ᱢᱮᱛᱟᱜᱼᱟ ᱚᱱᱟ ᱦᱚᱸ ᱵᱟᱢ ᱵᱟᱰᱟᱭᱟ᱾ ᱴᱟᱢᱟᱠ ᱫᱚᱠᱚ ᱨᱩᱭᱟ ᱟᱨ ᱛᱟᱢᱟᱠ ᱫᱚᱠᱚ ᱠᱚᱯᱮᱫᱟ᱾ ᱚᱞ ᱪᱤᱠᱤ ᱛᱮᱫᱚ ᱯᱩᱥᱴᱟᱹ ᱥᱟᱺᱦᱤᱡ ᱚᱞᱚᱜᱼᱟ, ᱴᱷᱤᱠ ᱚᱞᱚᱜᱼᱟ, ᱢᱮᱱᱠᱷᱟᱱ ᱨᱳᱢᱟᱱ ᱛᱮᱫᱚ ᱦᱟᱱᱛᱮ ᱱᱟᱛᱮ ᱜᱮᱭᱟ, ᱦᱟᱱᱛᱮ ᱱᱟᱛᱮ ᱜᱮᱭᱟ᱾ ᱟᱢᱟᱜ ᱫᱚ ᱦᱟᱱᱛᱮ ᱱᱟᱛᱮ ᱜᱮᱭᱟ, ᱮᱱᱛᱮᱫ ᱟᱢ ᱫᱚ ᱨᱳᱢᱟᱱ ᱵᱟᱢ ᱵᱟᱰᱟᱭᱟ, ᱟᱨ ᱚᱠᱚᱭᱴᱟᱜ ᱨᱳᱢᱟᱱᱮ ᱵᱟᱰᱟᱭᱟ ᱩᱱᱤᱭᱟᱜ ᱫᱚ ᱥᱚᱡᱷᱮ ᱜᱮᱛᱟᱭᱟ᱾ ᱫᱟᱫᱟ᱾ ᱚᱞ ᱪᱤᱠᱤ ᱛᱮᱢᱟᱢ ᱚᱞ ᱠᱮᱫ, ᱱᱤᱛᱚᱜ ᱨᱳᱢᱟᱱ ᱛᱮ ᱚᱞ ᱢᱮ᱾ ᱫᱟᱫᱟ᱾ ᱴᱷᱤᱠ ᱜᱮᱭᱟ, ᱤᱧ ᱦᱚᱧ ᱚᱞ ᱠᱟᱜ ᱞᱮᱜᱮ ᱫᱟᱫᱟ᱾ ᱱᱚᱣᱟ ᱛᱮ ᱡᱩᱫᱤ ᱱᱚᱣᱟ ᱫᱟᱫᱟ ᱦᱩᱭᱩᱜᱼᱟ᱾ ᱦᱮᱸ, ᱚᱱᱟ ᱫᱚ ᱫᱟᱫᱟ ᱜᱮ ᱦᱩᱭᱩᱜᱼᱟ᱾ ᱚᱞ ᱪᱤᱠᱤ ᱛᱮ ᱰᱟᱸᱰᱟ᱾ ᱚᱞ ᱪᱤᱠᱤ ᱛᱮ ᱰᱟᱸᱰᱟ, ᱟᱨ ᱨᱳᱢᱟᱱ ᱛᱮᱦᱚᱸ ᱚᱞ ᱢᱮ᱾ ᱨᱳᱢᱟᱱ ᱛᱮ ᱰᱟᱸᱰᱟ᱾ ᱴᱷᱤᱠ ᱜᱮᱭᱟ, ᱱᱤᱛᱚᱜ ᱱᱚᱜᱼᱚᱭ ᱤᱧᱤᱧ ᱚᱞ ᱫᱟ, ᱤᱧᱟᱹᱜ ᱨᱳᱢᱟᱱ ᱚᱞ ᱧᱮᱞ ᱢᱮ, ᱱᱚᱜᱼᱚᱭ ᱰᱟᱸᱰᱟ᱾ ᱟᱫᱚ ᱨᱳᱢᱟᱱ ᱛᱮᱫᱚ ᱱᱚᱜᱼᱚ ᱱᱚᱝᱠᱟ ᱜᱮ ᱚᱞᱚᱜᱼᱟ, ᱨᱳᱢᱟᱱ ᱛᱮᱫᱚ ᱚᱠᱟ ᱦᱚᱸ ᱴᱷᱤᱠᱟᱹ ᱵᱩᱴᱟᱹ ᱫᱚ ᱵᱟᱝ ᱚᱞᱚᱜᱼᱟ᱾ ᱟᱥᱚᱞ ᱠᱟᱛᱷᱟ ᱫᱚ ᱠᱟᱱᱟ, ᱟᱢ ᱨᱳᱢᱟᱱ ᱛᱮ ᱚᱞ ᱜᱮ ᱵᱟᱢ ᱵᱟᱰᱟᱭᱟ᱾ ᱤᱧ ᱚᱞ ᱟᱢᱟ, ᱡᱚᱛᱚ ᱠᱟᱛᱷᱟ ᱯᱩᱥᱴᱟᱹᱣ ᱛᱮᱧ ᱚᱞ ᱟᱢᱟ ᱨᱳᱢᱟᱱ ᱛᱮ᱾ ᱚᱞ ᱪᱤᱠᱤ ᱛᱮᱢ ᱚᱞ ᱟᱫᱮᱭᱟ ᱴᱮᱢᱯᱟ ᱴᱩᱰᱩ᱾ ᱟᱪᱪᱷᱟ, ᱱᱤᱛ ᱨᱳᱢᱟᱱ ᱛᱮ ᱚᱞ ᱢᱮ᱾ ᱱᱚᱣᱟ ᱫᱚ ᱚᱞ ᱪᱤᱠᱤ ᱛᱮ ᱴᱮᱢᱯᱟ ᱴᱩᱰᱩ, ᱱᱚᱣᱟ ᱫᱚ ᱨᱳᱢᱟᱱ ᱛᱮ ᱴᱮᱢᱯᱟ ᱴᱩᱰᱩ᱾ ᱱᱚᱜᱼᱚᱭ ᱱᱤᱛ ᱤᱧᱟᱹᱜ ᱨᱳᱢᱟᱱ ᱧᱮᱞ ᱢᱮ, ᱱᱚᱜᱼᱚᱭ ᱤᱧ ᱚᱞ ᱠᱮᱫᱟ ᱴᱮᱢᱯᱟ ᱴᱩᱰᱩ᱾ ᱩᱱᱠᱩ ᱢᱟ ᱴᱤ ᱢᱟ ᱛᱚ ᱠᱚ ᱞᱟᱹᱭᱟ, ᱟᱨ ᱫᱚ ᱢᱟ ᱫᱚ ᱠᱚ ᱞᱟᱹᱭᱟ᱾ ᱵᱟᱢ ᱵᱟᱲᱟᱭᱟ, ᱱᱚᱜᱼᱚᱭ ᱟᱫᱚᱧ ᱩᱫᱩᱜ ᱟᱢ ᱠᱟᱱᱟ᱾ ᱱᱚᱜᱼᱚᱭ ᱧᱮᱞ ᱢᱮ, ᱯᱟᱹᱦᱤᱞᱟᱜ ᱫᱚ ᱛᱚ, ᱫᱚᱥᱟᱨᱟᱜ ᱫᱚ ᱴᱚ, ᱛᱮᱥᱟᱨᱟᱜ ᱫᱚ ᱫᱚ, ᱯᱩᱱᱟᱜ ᱫᱚ ᱰᱚ᱾ ᱨᱳᱢᱟᱱ ᱠᱚᱣᱟᱜ ᱚᱞ ᱫᱚ ᱱᱚᱜᱼᱚ ᱱᱚᱝᱠᱟ᱾ ᱱᱚᱜᱼᱚᱭ ᱨᱳᱢᱟᱱᱟᱜ ᱚᱞ, ᱨᱳᱢᱟᱱᱟᱜ ᱚᱞ ᱫᱚ ᱱᱚᱜᱼᱚ ᱱᱚᱝᱠᱟ ᱛᱮᱭᱟᱨᱚᱜᱼᱟ᱾ ᱟᱞᱮ ᱚᱠᱚᱭ ᱨᱳᱢᱟᱱ ᱛᱮᱞᱮ ᱚᱞ ᱮᱫᱟ, ᱟᱞᱮᱭᱟᱜ ᱚᱞ ᱫᱚ ᱵᱟᱹᱲᱤᱡ ᱫᱚ ᱵᱟᱹᱱᱩᱜᱼᱟ᱾ ᱟᱢ ᱨᱳᱢᱟᱱ ᱵᱟᱢ ᱵᱟᱲᱟᱭᱟ, ᱟᱢᱟᱜ ᱚᱞ ᱜᱮ ᱵᱟᱹᱲᱤᱡ ᱜᱮᱛᱟᱢᱟ᱾ ᱨᱳᱢᱟᱱ ᱢᱚᱡᱽ ᱛᱮ ᱯᱟᱲᱦᱟᱣ ᱢᱮ, ᱪᱮᱫ ᱢᱮ, ᱟᱫᱚ ᱨᱳᱢᱟᱱ ᱛᱮᱢ ᱚᱞᱟ᱾ ᱨᱳᱢᱟᱱ ᱫᱚ ᱟᱢᱮᱢ ᱢᱚᱱᱮ ᱠᱷᱟᱱ ᱴᱷᱤᱠ, ᱴᱷᱤᱠ, ᱟᱨ ᱵᱟᱠᱷᱟᱱ ᱟᱢᱮᱢ ᱢᱚᱱᱮ ᱠᱷᱟᱱ ᱵᱷᱩᱞ, ᱛᱚ ᱵᱷᱩᱞ᱾ ᱟᱨᱮ, ᱵᱷᱩᱞ ᱫᱚ ᱵᱷᱩᱞ ᱜᱮ ᱦᱩᱭᱩᱜᱼᱟ ᱟᱨ ᱴᱷᱤᱠ ᱫᱚ ᱴᱷᱤᱠ ᱜᱮ ᱦᱩᱭᱩᱜᱼᱟ᱾ ᱟᱢ ᱚᱠᱟᱴᱟᱜ ᱵᱟᱢ ᱵᱟᱲᱟᱭᱟ, ᱚᱱᱟ ᱵᱟᱵᱚᱛ ᱨᱮᱫᱚ ᱪᱮᱫᱟᱜ ᱮᱴᱟᱜ ᱦᱚᱲ ᱫᱚ ᱥᱤᱠᱷᱱᱟᱹᱛ ᱮᱢ ᱮᱢᱟ ᱠᱚ ᱠᱟᱱᱟ? ᱟᱢ ᱢᱟᱲᱟᱝ ᱨᱮ ᱨᱳᱢᱟᱱ ᱛᱮ ᱚᱞᱚᱜ ᱯᱟᱲᱦᱟᱜ ᱪᱮᱫ ᱢᱮ, ᱟᱫᱚ ᱨᱳᱢᱟᱱ ᱵᱟᱵᱚᱛ ᱨᱮ ᱟᱢ ᱥᱤᱠᱷᱱᱟᱹᱛ ᱮᱢ ᱮᱢᱟ ᱠᱚᱣᱟ᱾ ᱟᱯᱮ ᱫᱚ ᱮᱴᱟᱜ ᱠᱚᱣᱟᱜ ᱥᱮᱬᱟ ᱠᱟᱜ ᱯᱮ, ᱮᱴᱟᱜ ᱠᱚᱣᱟᱜ ᱯᱮ ᱠᱩᱥᱤᱭᱟᱜᱼᱟ᱾ ᱟᱪᱪᱷᱟ, ᱟᱞᱮ ᱫᱚ ᱡᱚᱛᱚ ᱮᱴᱟᱜ ᱠᱚᱣᱟᱜ ᱞᱮ ᱥᱮᱬᱟ ᱟᱠᱟᱫᱟ ᱟᱨ ᱮᱴᱟᱜ ᱠᱚᱣᱟᱜ ᱞᱮ ᱠᱩᱥᱤᱭᱟᱜ ᱠᱟᱱᱟ᱾ ᱟᱨ ᱱᱤᱛ ᱟᱢᱟᱜ ᱛᱷᱚᱨ ᱡᱚᱛᱚ ᱱᱤᱡᱟᱜ ᱜᱮ ᱢᱮᱱᱟᱜ ᱛᱟᱢᱟ, ᱟᱢᱟᱜ ᱛᱷᱚᱨ ᱡᱚᱛᱚ ᱟᱯᱱᱟᱨᱟᱜ ᱜᱮ ᱢᱮᱱᱟᱜ ᱛᱟᱢᱟ, ᱮᱴᱟᱜ ᱠᱚᱣᱟᱜ ᱛᱷᱚᱨ ᱵᱟᱢ ᱞᱟᱲᱪᱟᱲ ᱫᱟ᱾ ᱟᱫᱚ ᱟᱢᱤᱧ ᱠᱩᱞᱤᱭᱮᱫ ᱢᱮᱭᱟ ᱱᱤᱛᱚᱜ, ᱟᱢ ᱡᱮ ᱤᱭᱩᱴᱩᱵ ᱮᱢ ᱪᱟᱞᱟᱣᱮᱫ ᱠᱟᱱ, ᱤᱭᱩᱴᱩᱵ ᱫᱚ ᱟᱢᱟᱜ ᱠᱟᱱᱟ? ᱟᱢ ᱡᱮ ᱯᱷᱮᱥᱵᱩᱠ ᱮᱢ ᱪᱟᱞᱟᱣᱮᱫ ᱠᱟᱱ, ᱯᱷᱮᱥᱵᱩᱠ ᱫᱚ ᱟᱢᱟᱜ ᱠᱟᱱᱟ? ᱟᱢ ᱡᱮ ᱜᱩᱜᱩᱞ ᱨᱮ ᱡᱤᱢᱮᱞ ᱮᱠᱟᱣᱩᱱᱴ ᱮᱢ ᱵᱮᱱᱟᱣ ᱠᱟᱜ, ᱚᱱᱟ ᱜᱩᱜᱩᱞ ᱫᱚ ᱟᱢᱟᱜ ᱠᱟᱱᱟ? ᱵᱟᱝ ᱠᱟᱱᱟ᱾ ᱱᱚᱣᱟ ᱠᱚᱫᱚ ᱚᱠᱚᱭᱟᱜ ᱠᱟᱱᱟ? ᱵᱤᱫᱮᱥ ᱨᱮᱱ ᱤᱥᱟᱹᱭ ᱦᱚᱲᱟᱜ ᱠᱟᱱᱟ᱾ ᱛᱚ ᱱᱚᱣᱟ ᱠᱚ ᱟᱢᱮᱢ ᱞᱟᱲᱪᱟᱲ ᱫᱟ, ᱛᱚ ᱵᱟᱢ ᱢᱮᱱ ᱫᱟᱲᱮᱭᱟᱜ ᱠᱟᱱᱟ ᱡᱮ ᱱᱚᱣᱟ ᱠᱚᱫᱚ ᱵᱟᱹᱧ ᱦᱟᱛᱟᱣᱟ ᱥᱮ ᱵᱟᱹᱧ ᱞᱟᱲᱪᱟᱲᱟ? ᱵᱤᱨᱳᱫᱷ ᱨᱮᱭᱟᱜ ᱠᱟᱨᱚᱱ ᱫᱚ ᱪᱮᱫ ᱠᱟᱱᱟ? ᱵᱤᱨᱳᱫᱷ ᱨᱮᱭᱟᱜ ᱠᱟᱨᱚᱱ ᱫᱚ ᱪᱮᱫ ᱦᱚᱸ ᱵᱟᱝ ᱠᱟᱱᱟ᱾ ᱚᱞ ᱪᱤᱠᱤ ᱠᱷᱚᱱ ᱢᱟᱲᱟᱝ ᱨᱮ ᱟᱞᱮ ᱫᱚ ᱯᱟᱹᱣᱩᱞ ᱚᱞᱟ ᱵᱳᱨᱰᱤᱝ ᱮ ᱮᱢᱟᱜ ᱞᱮ ᱛᱟᱦᱮᱱᱟ ᱨᱳᱢᱟᱱ ᱦᱚᱨᱚᱯ, ᱟᱨ ᱚᱱᱟ ᱛᱮᱜᱮ ᱟᱞᱮ ᱞᱮ ᱚᱞᱚᱜ ᱯᱟᱲᱦᱟᱜ ᱠᱟᱱᱟ, ᱟᱨ ᱚᱱᱟ ᱛᱮᱜᱮ ᱟᱞᱮᱭᱟᱜ ᱵᱟᱭᱵᱮᱞ ᱠᱚ ᱪᱷᱟᱯᱟᱣ ᱟᱠᱟᱱ ᱛᱟᱞᱮᱭᱟ, ᱟᱨ ᱚᱱᱟ ᱛᱮᱜᱮ ᱟᱞᱮ ᱫᱚᱞᱮ ᱚᱞᱚᱜ ᱠᱟᱱᱟᱞᱮ, ᱯᱟᱲᱦᱟᱜ ᱠᱟᱱᱟᱞᱮ, ᱟᱨ ᱚᱱᱟ ᱨᱮᱜᱮ ᱟᱞᱮᱭᱟᱜ ᱠᱩᱥᱤ ᱨᱟᱹᱡᱤ ᱢᱮᱱᱟᱜ ᱛᱟᱞᱮᱭᱟ᱾ ᱛᱚ ᱟᱯᱮ ᱠᱚ ᱞᱮᱠᱟᱱ ᱦᱚᱲ ᱡᱳᱨ ᱠᱟᱛᱮ ᱟᱞᱮ ᱚᱞ ᱪᱤᱠᱤ ᱠᱚ ᱞᱟᱫᱮᱭᱟᱞᱮᱭᱟ᱾ ᱛᱚ ᱡᱳᱨ ᱠᱟᱛᱮ ᱫᱚ ᱪᱮᱫᱟᱜ? ᱡᱚᱛᱚ ᱦᱚᱲᱟᱜ ᱛᱚ ᱢᱤᱫᱴᱮᱡ ᱠᱩᱥᱤ ᱨᱟᱹᱡᱤ ᱢᱮᱱᱟᱜᱼᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱠᱚᱯᱮ ᱧᱮᱞ ᱠᱮᱫ, ᱪᱮᱫ ᱞᱮᱠᱟ ᱯᱮ ᱵᱩᱡᱷᱟᱹᱣ ᱵᱟᱲᱟ ᱠᱮᱫᱟ? ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱜᱟᱛᱮ ᱠᱚᱴᱷᱮᱱ ᱵᱟᱹᱲᱛᱤ ᱠᱟᱭᱛᱮ ᱥᱮᱭᱟᱨ ᱛᱟᱵᱚᱱ ᱯᱮ᱾ ᱟᱨ ᱱᱚᱣᱟ ᱪᱮᱱᱮᱞ ᱨᱮ ᱚᱠᱚᱭ ᱠᱚᱯᱮ ᱱᱟᱣᱟ ᱜᱮ ᱛᱟᱵᱚᱱᱟ, ᱫᱟᱭᱟ ᱠᱟᱛᱮ ᱥᱟᱵᱥᱠᱨᱟᱭᱤᱵ ᱫᱚᱦᱚ ᱠᱟᱛᱟᱵᱚᱱ ᱯᱮ, ᱡᱮᱢᱚᱱ ᱡᱟᱦᱟᱸ ᱛᱤᱱ ᱡᱚᱠᱷᱚᱡ ᱜᱮ ᱱᱚᱝᱠᱟᱱ ᱵᱷᱤᱰᱤᱭᱳᱧ ᱟᱯᱞᱳᱰ ᱨᱮ ᱥᱟᱱᱟᱢ ᱠᱷᱚᱱ ᱢᱟᱲᱟᱝ ᱨᱮᱯᱮ ᱧᱟᱢ᱾ ᱟᱫᱚ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱟᱱ ᱜᱮ, ᱟᱨᱦᱚᱸ ᱫᱟᱨᱟᱭ ᱠᱟᱱ ᱵᱷᱤᱰᱤᱭᱳ ᱨᱮᱵᱚᱱ ᱧᱟᱯᱟᱢᱟ᱾ ᱢᱟ ᱮᱱᱠᱷᱟᱱ ᱥᱟᱱᱟᱢ ᱠᱚᱜᱮ ᱡᱮᱥᱩ ᱢᱟᱨᱟᱝ᱾